ᱛᱤᱸᱜᱩᱱ᱾ ᱫᱟᱬᱟ ᱫᱟᱲᱮᱭᱟᱜ ᱟᱢ? ᱪᱮᱫ ᱢᱮᱱᱟᱜᱼᱟ? ᱱᱚᱣᱟ ᱦᱚᱸ ᱯᱩᱨᱟᱹ ᱟᱹᱰᱤ ᱪᱮᱦᱨᱟ ᱜᱮ ᱨᱟᱠᱟᱵ ᱮᱱᱟ᱾ ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱛᱚ ᱪᱮᱫ ᱞᱮᱠᱟ ᱢᱮᱱᱟᱜ ᱯᱮᱭᱟ? ᱛᱚ ᱟᱥᱟᱭᱟᱹᱧ ᱱᱟᱯᱟᱭ ᱜᱮ ᱯᱟᱞᱮ ᱢᱮᱱᱟᱜ ᱯᱮᱭᱟ, ᱟᱨ ᱟᱞᱮ ᱦᱚᱸ ᱡᱚᱛᱚ ᱦᱚᱲ ᱜᱮ ᱱᱟᱯᱟᱭ ᱨᱮᱜᱮ ᱢᱮᱱᱟᱜ ᱞᱮᱭᱟ, ᱟᱨ ᱟᱯᱮ ᱦᱚᱸ ᱱᱟᱯᱟᱭ ᱨᱮᱜᱮ ᱛᱟᱦᱮᱸ ᱠᱚᱜ ᱯᱮ᱾ ᱛᱚ ᱛᱮᱦᱮᱧ ᱫᱚ ᱠᱟᱱᱟ ᱥᱚᱨᱦᱟᱭ ᱦᱟᱸᱜ᱾ ᱛᱚ ᱡᱚᱛᱚ ᱠᱚᱜᱮ ᱤᱧ ᱯᱟᱦᱴᱟ ᱥᱮᱱ ᱠᱷᱚᱱᱟᱜ ᱥᱟᱹᱜᱩᱱ ᱥᱚᱨᱦᱟᱭ ᱯᱚᱨᱚᱵᱽ᱾ ᱟᱨ ᱟᱞᱮ ᱫᱚ ᱦᱟᱸᱜ ᱛᱮᱦᱮᱧ ᱠᱷᱚᱱ ᱞᱮ ᱥᱚᱨᱦᱟᱭᱚᱜ ᱠᱟᱱᱟ᱾ ᱛᱚ ᱚᱠᱚᱭ ᱠᱚᱪᱚ ᱦᱚᱞᱟ ᱠᱚ ᱥᱚᱨᱦᱟᱭᱮᱱᱟ ᱟᱨ ᱚᱠᱚᱭ ᱠᱚᱪᱚ ᱛᱮᱦᱮᱧ ᱠᱚ ᱥᱚᱨᱦᱟᱭᱚᱜ ᱠᱟᱱᱟ ᱦᱟᱸᱜ᱾ ᱛᱚ ᱟᱞᱮ ᱫᱚ ᱦᱟᱸᱜ ᱛᱮᱦᱮᱧ ᱠᱷᱚᱱ ᱥᱚᱨᱦᱟᱭ ᱯᱚᱨᱚᱵᱽ ᱞᱮ ᱢᱟᱱᱟᱣᱮᱫᱼᱟ᱾ ᱟᱨ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 4:10 ᱦᱩᱭᱩᱜ ᱠᱟᱱᱟ ᱦᱟᱸᱜ᱾ ᱟᱨ ᱱᱤᱛᱚᱜ ᱠᱷᱚᱱ ᱜᱮ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱪᱚᱞᱚ ᱛᱚᱵᱮ ᱛᱮᱦᱮᱧᱟᱜ ᱵᱷᱤᱰᱤᱭᱳ ᱦᱚᱸ ᱢᱟᱲᱟᱝ ᱥᱮᱫ ᱧᱮᱞ ᱛᱟᱵᱚᱱ ᱯᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱟᱨ ᱪᱚᱞᱚ ᱛᱚᱵᱮ ᱱᱤᱛᱚᱜ ᱪᱮᱫ ᱠᱚ ᱪᱤᱠᱟᱹ ᱦᱩᱭᱩᱜ ᱠᱟᱱᱟ ᱦᱟᱸᱜ, ᱵᱷᱤᱰᱤᱭᱳ ᱛᱟᱵᱚᱱ ᱧᱮᱞ ᱯᱮ᱾ ᱟᱨ ᱪᱚᱞᱚ ᱛᱚᱵᱮ ᱦᱟᱱᱛᱮ ᱱᱤᱛᱚᱜ ᱠᱩᱞᱦᱤ ᱥᱮᱱ ᱵᱚ ᱪᱟᱞᱟᱣ ᱞᱮᱱ ᱜᱮ᱾ ᱯᱤᱴᱷᱟᱹ ᱠᱚᱫᱚ ᱛᱤᱨᱮᱢ ᱵᱮᱱᱟᱣᱟ? ᱫᱟᱠᱟ ᱢᱟᱲᱟᱝ ᱪᱚᱸᱫᱟ ᱠᱟᱫᱟᱹᱧ᱾ ᱫᱟᱠᱟᱢ ᱪᱚᱸᱫᱟᱭᱟ, ᱟᱨ ᱯᱤᱴᱷᱟᱹ ᱫᱚ ᱛᱤᱨᱮᱵᱚᱱ ᱵᱮᱱᱟᱣᱟ? ᱯᱤᱴᱷᱟᱹ ᱵᱮᱱᱟᱣ᱾ ᱡᱚᱛᱚ ᱠᱚᱜᱮ ᱤᱧ ᱯᱟᱦᱴᱟ ᱥᱮᱱ ᱠᱷᱚᱱᱟᱜ ᱥᱟᱹᱜᱩᱱ ᱥᱚᱦᱨᱟᱭ᱾ ᱟᱯᱮ ᱪᱮᱫ ᱞᱮᱠᱟ ᱯᱮ ᱢᱟᱱᱟᱣᱮᱫ ᱛᱟᱵᱚᱱᱟ? ᱟᱞᱮ ᱫᱚ ᱦᱟᱯᱮ ᱟᱹᱣᱨᱤ ᱞᱮᱭᱟ ᱱᱟᱜ, ᱪᱟᱸᱫᱚ ᱟᱨ ᱠᱟᱹᱴᱤᱡ ᱦᱟᱹᱥᱩᱨ ᱞᱮᱱ ᱜᱮ᱾ ᱱᱩᱭ ᱫᱚ ᱫᱟᱠᱟᱭ ᱪᱚᱸᱫᱟᱭ ᱞᱟᱹᱜᱤᱫ, ᱥᱮᱸᱜᱮᱞ ᱟᱹᱣᱨᱤᱢ ᱡᱩᱞ ᱜᱮᱭᱟ ᱥᱮ? ᱱᱚᱛᱮ ᱨᱮ ᱪᱷᱩᱴᱟᱹᱣ ᱠᱟᱱᱟ ᱠᱤᱱ᱾ ᱧᱮᱞ ᱟᱠᱟᱫ ᱜᱮᱭᱟ, ᱱᱩᱭ ᱥᱚᱨᱦᱟᱭ ᱥᱮᱨᱮᱧ ᱯᱩᱨᱟᱹᱭ ᱪᱟᱹᱞᱩ ᱟᱠᱟᱫ᱾ ᱟᱞᱮ ᱫᱚ ᱨᱚᱝ ᱠᱚᱫᱚ ᱵᱟᱞᱮ ᱟᱹᱜᱩ ᱟᱠᱟᱫ, ᱱᱚᱣᱟ ᱛᱮᱜᱮ ᱞᱮ ᱵᱮᱱᱟᱣᱮᱫᱼᱟ, ᱦᱚᱞᱚᱝ ᱛᱮ᱾ ᱦᱚᱞᱚᱝ ᱛᱮᱜᱮ ᱠᱚ ᱵᱮᱱᱟᱣᱟ᱾ ᱠᱟᱞᱟᱨ ᱛᱮᱫᱚ ᱪᱮᱦᱨᱟ ᱧᱮᱞ ᱠᱚᱜᱼᱟ ᱦᱩᱱᱟᱹᱝ᱾ ᱦᱳᱭ, ᱥᱚᱨᱦᱟᱭ ᱨᱮᱫᱚ ᱦᱚᱞᱚᱝ ᱛᱮᱜᱮ ᱠᱚ ᱵᱮᱱᱟᱣᱟ, ᱟᱫᱚ ᱤᱧ ᱫᱚ ᱵᱟᱹᱧ ᱵᱟᱲᱟᱭᱟ, ᱚᱱᱟ ᱠᱟᱞᱟᱨ ᱛᱮᱫᱚ ᱮᱴᱟᱜ ᱡᱟᱹᱛ ᱠᱚ ᱵᱮᱱᱟᱣᱟ ᱚᱱᱟ ᱫᱚ, ᱦᱮᱸ ᱥᱮ? ᱮᱴᱟᱜ ᱡᱟᱹᱛ ᱫᱚ ᱠᱟᱞᱟᱨ ᱛᱮᱠᱚ ᱵᱮᱱᱟᱣᱟ, ᱥᱟᱱᱛᱟᱲ ᱫᱚ ᱟᱵᱚ ᱫᱚ ᱦᱚᱞᱚᱝ ᱛᱮᱜᱮ ᱵᱚᱱ ᱵᱮᱱᱟᱣᱟ᱾ ᱥᱟᱱᱛᱟᱲ ᱦᱚᱲ ᱠᱟᱱᱟ ᱵᱚᱱ ᱟᱵᱚ ᱫᱚ᱾ ᱵᱮᱥ ᱴᱷᱤᱠ ᱵᱟᱭ ᱪᱟᱯ ᱞᱮᱱᱟ᱾ ᱱᱚᱣᱟ ᱦᱚᱸ ᱯᱩᱨᱟᱹ ᱟᱹᱰᱤ ᱪᱮᱦᱨᱟ ᱜᱮ ᱨᱟᱠᱟᱵ ᱮᱱᱟ᱾ ᱯᱩᱨᱟᱹ ᱯᱩᱥᱴᱟᱹ ᱯᱩᱥᱴᱟᱹ ᱧᱮᱞ ᱮᱱᱟ, ᱱᱚᱜᱼᱚ ᱱᱟᱴᱟᱜ ᱜᱮ ᱵᱟᱭ ᱧᱮᱞ ᱞᱮᱱᱟ᱾ ᱵᱤᱴᱤ ᱯᱟᱨᱮ ᱵᱮᱱᱟᱣ ᱱᱤᱛᱚᱜ ᱪᱮᱫ ᱞᱮᱠᱟ ᱵᱮᱱᱟᱣ ᱫᱟᱲᱮᱭᱟᱜ ᱠᱟᱱᱟ? ᱦᱮᱸ᱾ ᱦᱚᱞᱚᱝ ᱫᱚ ᱩᱵᱟᱜ ᱜᱮ᱾ ᱵᱟᱵᱟ ᱫᱚ ᱜᱷᱚᱞᱴᱟᱣ ᱟᱠᱟᱱᱟ ᱱᱚᱛᱮ ᱨᱮ᱾ ᱥᱚᱦᱨᱟᱭ ᱦᱟᱺᱰᱤ ᱧᱩ ᱛᱤᱧ ᱜᱷᱚᱞᱴᱟᱣ ᱟᱠᱟᱱᱟ᱾ ᱥᱚᱦᱨᱟᱭ ᱦᱟᱺᱰᱤ ᱠᱚ ᱧᱩ ᱟᱠᱟᱫ ᱯᱟᱞᱮ, ᱯᱤᱴᱷᱟᱹ ᱠᱚ, ᱯᱤᱴᱷᱟᱹ ᱫᱚ ᱟᱹᱣᱨᱤ ᱞᱮ ᱵᱮᱱᱟᱣᱟ ᱦᱟᱸᱜ᱾ ᱟᱭᱳ ᱫᱚ ᱫᱩᱲᱩᱵ ᱠᱟᱱᱟ ᱱᱚᱛᱮ ᱨᱮ᱾ ᱢᱟ ᱵᱤᱴᱤ ᱵᱮᱱᱟᱣ ᱦᱚᱪᱚᱭ ᱵᱤᱱ, ᱪᱮᱫ ᱞᱮᱠᱟᱭ ᱵᱮᱱᱟᱣᱟ? ᱱᱚᱰᱮ ᱤᱭᱟᱹᱭ ᱢᱮ, ᱚᱱᱠᱟᱭ ᱢᱮ᱾ ᱵᱟᱦᱨᱮ ᱫᱚ ᱟᱞᱚᱢ ᱤᱭᱟᱹᱭᱟ᱾ ᱟᱲᱟᱜ ᱢᱮ, ᱟᱲᱟᱜ ᱢᱮ᱾ ᱡᱮᱨᱮᱲ ᱟᱠᱟᱫ ᱟᱢ ᱯᱟᱞᱮ᱾ ᱜᱟᱱ ᱟᱠᱟᱫ᱾ ᱟᱹᱰᱤ ᱪᱮᱦᱨᱟᱢ ᱵᱮᱱᱟᱣ ᱟᱠᱟᱫ᱾ ᱱᱚᱛᱮ, ᱱᱚᱛᱮ ᱠᱚᱭᱚᱜ ᱢᱮ᱾ ᱦᱮᱸ, ᱟᱹᱰᱤ ᱠᱩᱥᱤ ᱠᱟᱱᱟ ᱵᱤᱴᱤ᱾ ᱯᱩᱨᱟᱹ ᱜᱟᱱ᱾ ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ᱾ ᱤᱧ ᱯᱟᱦᱴᱟ ᱥᱮᱱ ᱠᱷᱚᱱᱟᱜ ᱥᱟᱹᱜᱩᱱ ᱡᱚᱦᱟᱨ᱾ ᱥᱟᱹᱜᱩᱱ ᱥᱚᱨᱦᱟᱭ ᱯᱚᱨᱚᱵᱽ᱾ ᱥᱟᱹᱜᱩᱱ ᱥᱚᱨᱦᱟᱭ᱾ ᱩᱱᱤ ᱫᱚ ᱵᱟᱭ ᱵᱟᱲᱟᱭᱟ, ᱟᱢ ᱫᱚ᱾ ᱵᱟᱝ ᱵᱟᱲᱟᱭ ᱫᱚ᱾ ᱪᱮᱫ ᱵᱟᱢ ᱵᱟᱲᱟᱭᱟ? ᱟᱨ ᱢᱤᱫᱴᱟᱝ ᱜᱤᱫᱽᱨᱟᱹ ᱵᱟᱭ ᱴᱷᱤᱠᱟᱹ ᱠᱟᱣᱱᱟ᱾ ᱢᱤᱫᱴᱟᱝ ᱡᱤᱱᱤᱥ, ᱢᱤᱫᱴᱟᱝ ᱡᱤᱱᱤᱥ ᱤᱧ ᱮᱢᱟᱭ ᱞᱟᱹᱜᱤᱫ, ᱩᱱᱤ ᱢᱤᱫᱴᱟᱝ ᱜᱤᱫᱽᱨᱟᱹ᱾ ᱱᱤᱛᱚᱜ? ᱵᱟᱭ ᱴᱷᱤᱠᱟᱹ ᱟᱠᱟᱱᱟ᱾ ᱫᱮ᱾ ᱵᱟᱝ, ᱵᱟᱹᱧ ᱮᱢᱟᱢᱟ, ᱱᱤᱛᱚᱜ ᱫᱚ ᱵᱟᱹᱧ ᱮᱢᱟᱢᱟ᱾ ᱢᱤᱫᱴᱟᱝ ᱡᱤᱱᱤᱥ ᱤᱧ ᱮᱢᱟᱭᱟ ᱦᱟᱸᱜ, ᱱᱩᱭ ᱜᱤᱫᱽᱨᱟᱹ ᱵᱟᱭ ᱴᱷᱤᱠᱟᱹ ᱟᱠᱟᱫᱼᱟᱭ᱾ ᱯᱩᱨᱟᱹ ᱨᱟᱹᱥᱠᱟᱹ ᱨᱮ ᱢᱮᱱᱟᱭᱟ, ᱵᱟᱭ ᱴᱷᱤᱠᱟᱹ ᱟᱠᱟᱫᱼᱟ᱾ ᱢᱤᱫᱴᱟᱝ ᱡᱤᱱᱤᱥ ᱤᱧ ᱮᱢᱟᱢᱟ ᱦᱟᱸᱜ᱾ ᱟᱨ ᱫᱟᱬᱟᱱᱮᱢ ᱪᱟᱞᱟᱜ ᱠᱷᱟᱱ ᱵᱟᱹᱧ ᱮᱢᱟᱢᱟ᱾ ᱵᱟᱹᱧ ᱪᱟᱞᱟᱜᱼᱟ᱾ ᱦᱮᱸ, ᱫᱩ ᱟᱢ ᱫᱚ ᱫᱟᱬᱟᱱ ᱪᱟᱞᱟᱜ ᱢᱮ ᱫᱩ᱾ ᱱᱩᱭ ᱢᱤᱫᱴᱟᱝ ᱜᱤᱫᱽᱨᱟᱹ ᱵᱟᱠᱷᱨᱟ ᱢᱤᱫᱴᱟᱝ ᱥᱟᱨᱯᱨᱟᱭᱤᱡᱽ ᱢᱮᱱᱟᱜᱼᱟ, ᱥᱟᱨᱯᱨᱟᱭᱤᱡᱽ᱾ ᱱᱩᱭ ᱵᱟᱭ ᱴᱷᱤᱠᱟᱹ ᱟᱠᱟᱫᱼᱟ᱾ ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ, ᱡᱚᱛᱚ ᱠᱚ ᱥᱟᱹᱜᱩᱱ ᱥᱚᱦᱨᱟᱭ᱾ ᱦᱳᱭ᱾ ᱵᱤᱴᱤ ᱢᱟᱥᱮ ᱟᱢ ᱪᱮᱫ ᱞᱮᱠᱟᱢ ᱵᱟᱲᱟᱭᱟ? ᱡᱚᱛᱚ ᱠᱚ ᱜᱟᱛᱮ ᱠᱚ ᱢᱮᱛᱟ ᱠᱚ ᱢᱮ᱾ ᱦᱟᱭ ᱜᱟᱛᱮ ᱠᱚ ᱥᱟᱱᱟᱢ᱾ ᱦᱟᱭ ᱜᱟᱛᱮ ᱠᱚ᱾ ᱞᱟᱹᱭ ᱢᱮ᱾ ᱢᱟ᱾ ᱵᱟᱭ ᱞᱟᱹᱭᱟ ᱱᱩᱭ ᱫᱚ᱾ ᱵᱤᱴᱤ ᱵᱟᱭ ᱴᱷᱤᱠᱟᱹ ᱟᱠᱟᱱᱟ, ᱵᱤᱴᱤ ᱵᱟᱠᱷᱨᱟ ᱢᱤᱫᱴᱤᱡ ᱥᱟᱨᱯᱨᱟᱭᱤᱡᱽ ᱢᱮᱱᱟᱜᱼᱟ ᱦᱟᱸᱜ᱾ ᱛᱚ ᱵᱟᱭ ᱴᱷᱤᱠᱟᱹ ᱟᱠᱟᱱᱟ ᱦᱟᱸᱜ, ᱩᱱᱤ ᱵᱟᱹᱧ ᱞᱟᱹᱭ ᱟᱠᱟᱫᱮᱭᱟ᱾ ᱛᱚ ᱱᱤᱛᱚᱜ ᱵᱤᱴᱤ ᱚᱱᱮ ᱮᱢᱟᱭ ᱦᱩᱭᱩᱜᱼᱟ ᱦᱟᱸᱜ, ᱵᱤᱴᱤ ᱵᱟᱠᱷᱨᱟ ᱢᱤᱫᱴᱤᱡ ᱥᱟᱨᱯᱨᱟᱭᱤᱡᱽ ᱢᱮᱱᱟᱜᱼᱟ᱾ ᱛᱚ ᱵᱤᱴᱤ ᱵᱟᱠᱷᱨᱟ ᱢᱤᱫᱴᱟᱝ ᱜᱤᱯᱷᱴ ᱠᱚ ᱵᱷᱮᱡᱟ ᱟᱠᱟᱫᱼᱟ, ᱟᱡᱨᱮᱱ ᱜᱟᱛᱮ ᱠᱚ ᱛᱟᱭ, ᱟᱡᱨᱮᱱ ᱯᱷᱨᱮᱱᱰᱥ ᱠᱚ ᱛᱟᱭ᱾ ᱛᱚ ᱚᱱᱟᱜᱮ ᱵᱤᱴᱤ ᱫᱚ ᱵᱟᱭ ᱴᱷᱤᱠᱟᱹ ᱟᱠᱟᱱᱟ ᱦᱟᱸᱜ, ᱱᱤᱛᱚᱜ ᱦᱟᱸᱜ ᱮᱢᱟᱭᱟᱹᱧ ᱦᱟᱸᱜ, ᱫᱚ ᱵᱟᱭ ᱴᱷᱤᱠᱟᱹ ᱟᱠᱟᱫᱼᱟ᱾ ᱵᱤᱴᱤ ᱟᱢ ᱞᱟᱹᱭ ᱟᱠᱟᱫ ᱛᱮᱢ? ᱪᱮᱫ? ᱢᱤᱫᱴᱟᱝ ᱜᱤᱫᱽᱨᱟᱹ ᱵᱟᱭ ᱴᱷᱤᱠᱟᱹ ᱡᱚᱝ ᱠᱟᱱᱟ᱾ ᱪᱮᱫ? ᱵᱟᱭ ᱴᱷᱤᱠᱟᱹ ᱡᱚᱝ ᱠᱟᱱᱟ᱾ ᱫᱟᱞᱮᱭᱟᱞᱮ, ᱢᱤᱫᱴᱟᱝ ᱜᱤᱫᱽᱨᱟᱹ ᱞᱮ ᱫᱟᱞᱮᱭᱟ ᱫᱚᱢᱮ᱾ ᱱᱩᱭ ᱫᱚᱢᱮ ᱞᱮ ᱫᱟᱞᱮ᱾ ᱵᱟᱵᱟ, ᱵᱟᱵᱟ ᱚᱱᱟ ᱪᱤᱠᱟᱹᱧ ᱦᱚᱦᱚᱣᱟᱭ ᱠᱟᱱᱟ᱾ ᱵᱟᱵᱟ ᱦᱟᱸᱜ᱾ ᱡᱚᱨᱚᱜ ᱠᱟᱱ ᱛᱟᱭᱟ ᱥᱤᱢᱩ᱾ ᱵᱟᱵᱟ ᱦᱤᱡᱩᱜᱼᱟ ᱥᱮ? ᱦᱟᱯᱟ ᱟᱹᱜᱩ ᱠᱟᱛᱮ ᱦᱤᱡᱩᱜ ᱢᱮ, ᱦᱟᱯᱟ ᱟᱹᱜᱩ ᱠᱟᱛᱮ᱾ ᱵᱤᱴᱤ᱾ ᱵᱤᱴᱤ ᱵᱚᱱ ᱫᱟᱞᱮᱭᱟ᱾ ᱮ ᱵᱟ, ᱦᱟᱯᱟ ᱟᱹᱜᱩ ᱠᱟᱛᱮ ᱦᱤᱡᱩᱜ ᱢᱮ᱾ ᱵᱤᱴᱤᱧ ᱫᱟᱞᱮᱭᱟ᱾ ᱵᱤᱴᱤ ᱫᱟᱞᱮ ᱢᱮ᱾ ᱵᱤᱴᱤ ᱵᱟᱠᱷᱨᱟ ᱢᱤᱫᱴᱤᱡ ᱯᱟᱨᱥᱮᱞ ᱢᱮᱱᱟᱜᱼᱟ, ᱛᱚ ᱵᱤᱴᱤ ᱫᱚ ᱵᱟᱭ ᱵᱟᱲᱟᱭᱟ ᱦᱟᱸᱜ᱾ ᱛᱚ ᱦᱚᱞᱟ ᱢᱟᱫᱷᱮᱨ ᱨᱮ ᱚᱱᱟ ᱫᱚ ᱦᱮᱡ ᱥᱮᱴᱮᱨ ᱟᱠᱟᱱᱟ ᱦᱟᱸᱜ, ᱵᱤᱴᱤ ᱫᱚ ᱵᱟᱲᱟᱭ ᱫᱚ ᱵᱟᱲᱟᱭᱟ ᱛᱷᱚᱲᱟ ᱛᱷᱚᱲᱟ ᱪᱮᱫ᱾ ᱛᱷᱚᱲᱟ ᱛᱷᱚᱲᱟ ᱵᱟᱲᱟᱭᱟ, ᱢᱟᱱᱮ ᱵᱟᱭ ᱴᱷᱤᱠᱟᱹ ᱟᱠᱟᱫᱼᱟ, ᱢᱟᱱᱮ ᱚᱠᱚᱭᱟᱜ ᱠᱟᱱᱟ ᱢᱮᱱᱛᱮ ᱵᱟᱭ ᱴᱷᱤᱠᱟᱹ ᱟᱠᱟᱫᱼᱟ ᱦᱟᱸᱜ᱾ ᱟᱫᱚ ᱚᱱᱟ ᱫᱚ ᱦᱚᱞᱟ ᱢᱟᱫᱷᱮᱨ ᱨᱮᱜᱮ ᱟᱹᱜᱩ ᱟᱠᱟᱫ ᱞᱤᱧ ᱦᱟᱸᱜ᱾ ᱚᱱᱟ ᱫᱚ ᱵᱤᱴᱤᱭᱟᱜ ᱰᱟᱱᱥ ᱧᱮᱞᱛᱮ ᱚᱱᱟ ᱠᱩᱥᱤ ᱠᱟᱱᱟ ᱠᱚ, ᱛᱚ ᱵᱷᱮᱡᱟ ᱟᱠᱟᱫ ᱫᱮᱭᱟ ᱠᱚ ᱟᱡ ᱵᱟᱠᱷᱨᱟ ᱯᱟᱨᱥᱚᱱᱟᱞ᱾ ᱦᱟᱯᱟ ᱵᱟᱢ ᱟᱹᱜᱩ ᱞᱮᱫᱟ? ᱵᱤᱴᱤ ᱫᱟᱞᱮ ᱢᱮ᱾ ᱦᱳᱭ᱾ ᱫᱮ ᱟᱹᱜᱩᱭ ᱢᱮ᱾ ᱵᱤᱴᱤ ᱵᱟᱠᱷᱨᱟ, ᱵᱤᱴᱤᱭᱟᱜ ᱵᱷᱤᱰᱤᱭᱳ ᱧᱮᱞ ᱛᱮᱠᱚ ᱠᱩᱥᱤ ᱠᱟᱱ ᱛᱮᱠᱚ ᱵᱤᱴᱤ ᱵᱟᱠᱷᱨᱟ ᱯᱟᱨᱥᱮᱞ ᱠᱚ ᱵᱷᱮᱡᱟ ᱟᱠᱟᱫᱼᱟ᱾ ᱦᱮᱸ, ᱵᱤᱴᱤ ᱵᱟᱠᱷᱨᱟ ᱜᱤᱯᱷᱴ ᱠᱚ ᱵᱷᱮᱡᱟ ᱟᱠᱟᱫᱼᱟ᱾ ᱵᱤᱴᱤ ᱫᱚ ᱟᱹᱣᱨᱤ ᱞᱤᱧ ᱞᱟᱹᱭ ᱟᱭᱟ᱾ ᱪᱮᱫ ᱜᱤᱯᱷᱴ ᱠᱚ ᱵᱷᱮᱡᱟ ᱟᱠᱟᱱᱟ, ᱪᱮᱫ ᱞᱮᱠᱟᱱ ᱜᱤᱯᱷᱴ ᱠᱟᱱᱟ? ᱵᱤᱴᱤ ᱫᱚ ᱵᱟᱞᱮ ᱞᱟᱹᱭ ᱟᱠᱟᱫᱮᱭᱟ ᱚᱠᱚᱭ ᱦᱟᱸᱜ᱾ ᱟᱫᱚ ᱚᱠᱚᱭ ᱦᱚᱸ ᱵᱟᱠᱚ ᱵᱟᱲᱟᱭ ᱛᱟᱦᱮᱱᱟ, ᱵᱟᱵᱟ ᱛᱟᱹᱠᱤᱱ ᱦᱚᱸ ᱵᱟᱹᱠᱤᱱ ᱵᱟᱲᱟᱭᱟ ᱟᱨ ᱚᱠᱚᱭ ᱦᱚᱸ ᱵᱟᱠᱚ ᱵᱟᱲᱟᱭᱟ, ᱠᱷᱟᱹᱞᱤ ᱤᱧ ᱟᱨ ᱵᱟᱹᱦᱩ ᱜᱮᱞᱤᱧ ᱵᱟᱲᱟᱭ ᱛᱟᱦᱮᱱᱟ᱾ ᱟᱫᱚ ᱚᱱᱟᱛᱮ ᱞᱤᱧ ᱞᱟᱹᱭᱟᱫ ᱠᱚᱣᱟ᱾ ᱤᱧ ᱦᱚᱸ ᱵᱟᱹᱧ ᱵᱟᱲᱟᱭᱟ ᱪᱮᱫ ᱜᱤᱯᱷᱴ ᱢᱮᱱᱟᱜᱼᱟ ᱱᱚᱣᱟ ᱵᱷᱤᱛᱤᱨ ᱨᱮ, ᱤᱧ ᱦᱚᱸ ᱵᱟᱹᱧ ᱵᱟᱲᱟᱭᱟ᱾ ᱵᱳᱢ ᱠᱚ ᱯᱟᱪᱮ ᱛᱟᱦᱮᱱᱟ? ᱧᱩᱛᱩᱢ ᱫᱚ ᱵᱟᱝ ᱚᱞ ᱵᱳᱢ ᱠᱚ ᱯᱟᱞᱮ ᱢᱮᱱᱟᱜᱼᱟ, ᱧᱩᱛᱩᱢ ᱦᱚᱸ ᱵᱟᱝ ᱚᱞ ᱠᱟᱱᱟ, ᱪᱮᱫ ᱦᱚᱸ ᱵᱟᱝ᱾ ᱱᱚᱰᱮ ᱧᱩᱛᱩᱢ ᱦᱚᱸ ᱵᱟᱝ ᱚᱞ ᱠᱟᱱᱟ, ᱱᱚᱣᱟ ᱨᱮᱦᱚᱸ ᱧᱩᱛᱩᱢ ᱵᱟᱝ ᱚᱞ ᱠᱟᱱᱟ᱾ ᱵᱤᱴᱤᱭᱟᱜ ᱵᱷᱤᱰᱤᱭᱳ ᱠᱚ ᱧᱮᱞ ᱟᱠᱟᱫ, ᱟᱫᱚ ᱠᱚ ᱠᱩᱥᱤ ᱠᱟᱱᱟ ᱠᱚ, ᱟᱫᱚ ᱦᱳᱭ᱾ ᱱᱚᱣᱟ ᱨᱮᱱᱟᱜ ᱛᱤᱸᱜᱩᱱ ᱢᱮ, ᱛᱤᱸᱜᱩᱱ᱾ ᱫᱷᱟᱨᱟ ᱫᱟᱲᱮᱭᱟᱜ ᱟᱢ? ᱪᱮᱫ ᱢᱮᱱᱟᱜᱼᱟ? ᱮᱠᱷᱟᱱ ᱦᱟᱹᱴᱤᱧ ᱦᱩᱭᱩᱜᱼᱟ, ᱟᱞᱮ ᱦᱚᱸ ᱦᱟᱹᱴᱤᱧ ᱟᱞᱮ ᱢᱮ᱾ ᱦᱳᱭ᱾ ᱦᱮᱸ, ᱵᱟᱵᱟ ᱛᱟᱹᱵᱤᱱ ᱨᱟᱲᱟᱭ ᱵᱤᱱ, ᱵᱟᱵᱟ ᱛᱟᱹᱵᱤᱱ᱾ ᱵᱟᱵᱟ ᱛᱟᱹᱵᱤᱱ᱾ ᱪᱮᱫ ᱠᱟᱱᱟ? ᱮ, ᱦᱟᱱᱮ ᱞᱟᱴᱷᱟᱭᱮᱱ ᱜᱟᱱᱚᱜ ᱛᱟᱢᱟ ᱥᱮ ᱵᱟᱝᱟ? ᱥᱮ ᱦᱩᱰᱤᱧᱚᱜ ᱛᱮ? ᱟᱢ ᱫᱚ ᱟᱞᱚᱢ ᱥᱟᱵᱟ᱾ ᱦᱮᱸ? ᱦᱚᱨᱚᱜ ᱢᱮ ᱢᱟ, ᱦᱚᱨᱚᱜ ᱠᱟᱛᱮ ᱫᱮᱠᱷᱟᱣ ᱠᱚᱢ᱾ ᱯᱮᱱᱴ ᱦᱟᱱᱟ, ᱯᱮᱱᱴ ᱦᱚᱨᱚᱜ ᱢᱮ᱾ ᱯᱮᱱᱴ ᱦᱚᱨᱚᱜ ᱢᱮ᱾ ᱦᱟᱸᱰᱮ, ᱦᱟᱸᱰᱮ, ᱦᱟᱸᱰᱮ ᱞᱟᱹᱭ ᱢᱮ᱾ ᱱᱩᱠᱩ ᱢᱮᱛᱟ ᱠᱚ ᱢᱮ, ᱱᱚᱰᱮ ᱞᱟᱹᱭ ᱢᱮ, ᱯᱷᱳᱱ ᱨᱮ ᱞᱟᱹᱭ ᱢᱮ᱾ ᱪᱮᱦᱨᱟ ᱵᱩᱡᱷᱟᱹᱣ᱾ ᱵᱮᱥ ᱴᱷᱤᱠ ᱞᱟᱹᱭ ᱢᱮ᱾ ᱟᱹᱰᱤ ᱪᱮᱦᱨᱟ ᱵᱩᱡᱷᱟᱹᱣ ᱞᱤᱧ ᱢᱮᱱᱛᱮ᱾ ᱠᱩᱥᱤᱭᱟᱜ ᱱᱟᱢ ᱥᱮ ᱵᱟᱝ? ᱠᱩᱥᱤᱭᱟᱜ ᱠᱟᱹᱱᱟᱹᱧ᱾ ᱞᱟᱹᱭ ᱢᱮ᱾ ᱟᱢᱟᱜ ᱮᱱᱮᱡ ᱧᱮᱞ ᱛᱮᱠᱚ ᱠᱩᱥᱤ ᱟᱠᱟᱫ ᱛᱮᱠᱚ ᱵᱷᱮᱡᱟ ᱟᱠᱟᱫ ᱢᱮ᱾ ᱟᱨ ᱵᱷᱤᱰᱤᱭᱳ ᱵᱮᱱᱟᱣ ᱟᱠᱟᱫ ᱫᱚ, ᱵᱷᱤᱰᱤᱭᱳ ᱵᱚᱱ ᱟᱲᱟᱜ ᱟᱠᱟᱫ ᱫᱚ, ᱚᱱᱟ ᱠᱚ ᱧᱮᱞ ᱟᱠᱟᱫ ᱛᱮᱠᱚ᱾ ᱦᱟᱱᱮ ᱥᱩᱛᱟᱹᱢ ᱦᱚᱨᱚᱜ᱾ ᱦᱳᱭ, ᱦᱳᱭ, ᱮᱱᱮᱡ ᱟᱠᱟᱫ ᱫᱚᱢ ᱟᱢ᱾ ᱞᱟᱭᱤᱱ ᱴᱤᱯᱤ᱾ ᱦᱳᱭ᱾ ᱚᱱᱟ ᱠᱚ ᱟᱹᱰᱤ ᱜᱟᱱᱮᱢ ᱮᱱᱮᱡ ᱟᱠᱟᱫ ᱫᱚ᱾ ᱞᱟᱭᱤᱱ, ᱤᱱᱠᱟᱹ ᱜᱮ᱾ ᱡᱟᱦᱟᱸᱭ ᱡᱟᱢᱟ ᱫᱚᱛᱚ ᱟᱨ ᱯᱷᱳᱱ ᱨᱮ ᱠᱚᱭᱚᱜ ᱢᱮ᱾ ᱡᱟᱦᱟᱸᱭ ᱯᱮ ᱵᱷᱮᱡᱟ ᱠᱟᱫᱤᱧᱟ᱾ ᱯᱷᱳᱱ ᱨᱮ ᱠᱚᱭᱚᱜ᱾ ᱟᱹᱰᱤ ᱠᱩᱥᱤᱧ ᱵᱩᱡᱷᱟᱹᱣ᱾ ᱟᱨ ᱱᱚᱝᱠᱟ ᱜᱮ᱾ ᱱᱚᱝᱠᱟ ᱜᱮ ᱟᱹᱜᱩ᱾ ᱱᱚᱝᱠᱟ ᱜᱮ ᱵᱷᱤᱰᱤᱭᱳ ᱠᱚ ᱧᱮᱞ ᱛᱤᱧ ᱯᱮ, ᱠᱩᱥᱤᱭᱟᱜ ᱛᱤᱧ ᱯᱮ᱾ ᱱᱚᱝᱠᱟ ᱜᱮ᱾ ᱵᱷᱤᱰᱤᱭᱳ ᱧᱮᱞ ᱛᱤᱧ ᱯᱮ᱾ ᱱᱚᱝᱠᱟ ᱜᱮ ᱵᱷᱤᱰᱤᱭᱳ ᱠᱚ ᱧᱮᱞ ᱛᱤᱧ ᱯᱮ᱾ ᱧᱮᱞ ᱛᱤᱧ ᱯᱮ᱾ ᱟᱨ ᱠᱚᱢᱮᱱᱴ ᱛᱤᱧ ᱯᱮ᱾ ᱟᱨ ᱞᱟᱭᱤᱠ ᱛᱤᱧ ᱯᱮ᱾ ᱞᱟᱭᱤᱠ ᱛᱤᱧ ᱯᱮ᱾ ᱠᱮᱠ ᱫᱚ ᱟᱢ ᱫᱚ ᱵᱟᱝ᱾ ᱠᱮᱠ ᱫᱚ ᱚᱠᱚᱭ ᱡᱚᱢᱟᱭ? ᱱᱚᱣᱟ ᱠᱮᱠ ᱚᱠᱚᱭ ᱡᱚᱢᱟᱭ? ᱢᱳᱢᱵᱟᱛᱤ ᱞᱤᱧ ᱡᱩᱞᱮᱜᱼᱟ, ᱢᱮᱱᱠᱷᱟᱱ ᱥᱚᱨᱦᱟᱭ ᱞᱮᱠᱟ ᱫᱚ ᱵᱟᱹᱧ ᱵᱩᱡᱷᱟᱹᱣᱮᱫᱼᱟ᱾ ᱟᱨ ᱱᱤᱛᱚᱜ ᱵᱤᱱ ᱡᱩᱞᱮᱫ ᱫᱚ ᱛᱚᱵᱮ? ᱦᱮᱸ? ᱱᱤᱛᱚᱜ ᱵᱤᱱ ᱫᱷᱚᱨᱟᱣᱮᱫ ᱫᱚ? ᱫᱷᱚᱨᱟᱣᱮᱫᱼᱟ ᱞᱤᱧ, ᱢᱮᱱᱠᱷᱟᱱ ᱱᱚᱣᱟ ᱨᱮᱫᱚ ᱟᱞᱚᱢ ᱤᱭᱟᱹᱭᱟ, ᱤᱧ ᱫᱤᱭᱟᱹᱧ ᱤᱭᱟᱹᱭᱟ ᱱᱚᱣᱟ ᱨᱮᱫᱚ᱾ ᱦᱟᱱᱮ ᱦᱟᱱᱛᱮ ᱠᱩᱞᱦᱤ ᱯᱤᱸᱰᱟᱹ᱾ ᱪᱷᱤ, ᱚᱱᱟ ᱵᱟᱲᱜᱮ ᱯᱤᱸᱰᱟᱹ᱾ ᱵᱟᱲᱜᱮ ᱫᱩᱣᱟᱹᱨ ᱨᱮ᱾ ᱥᱟᱹᱨᱤ ᱥᱟᱹᱨᱤ ᱜᱮ ᱥᱚᱨᱦᱟᱭ ᱞᱮᱠᱟ ᱫᱚ ᱵᱟᱭ ᱵᱩᱡᱷᱟᱹᱜ ᱠᱟᱱᱟ᱾ ᱵᱟᱭ ᱵᱩᱡᱷᱟᱹᱜ ᱠᱟᱱ ᱜᱮᱭᱟ᱾ ᱛᱚ ᱤᱧ ᱢᱟ ᱨᱟᱹᱥᱠᱟᱹ ᱜᱮ ᱵᱟᱝ᱾ ᱤᱧ ᱨᱟᱹᱥᱠᱟᱹ ᱜᱮ ᱵᱟᱹᱧ ᱵᱩᱡᱷᱟᱹᱣᱟ᱾ ᱠᱟᱹᱡ ᱦᱚᱸ ᱵᱟᱝ᱾ ᱮᱢᱱᱤ ᱫᱤᱱ ᱨᱮ ᱯᱷᱚᱴᱠᱟ ᱫᱷᱟᱭ ᱫᱚᱵᱚᱱ᱾ ᱵᱤᱴᱤ, ᱟᱢᱮᱢ ᱵᱩᱡᱷᱟᱹᱣᱮᱫ ᱥᱚᱨᱦᱟᱭ ᱞᱮᱠᱟ? ᱪᱮᱫ ᱞᱮᱠᱟ? ᱥᱚᱨᱦᱟᱭ, ᱥᱚᱨᱦᱟᱭ᱾ ᱢᱟ, ᱱᱩᱭ ᱫᱚ ᱚᱠᱟ ᱞᱮᱸᱜᱟ ᱛᱤ ᱛᱮ ᱤᱭᱟᱹᱭᱮᱫᱼᱟᱭ, ᱟᱜᱚᱨᱵᱟᱹᱛᱤ ᱮᱢᱮᱫᱼᱟᱭ? ᱚᱠᱚᱭ? ᱢᱳᱢᱵᱟᱹᱛᱤ᱾ ᱡᱚᱡᱚᱢ ᱛᱤ ᱛᱮ ᱦᱚᱲ ᱫᱚᱠᱚ ᱤᱭᱟᱹᱭ ᱫᱚ, ᱞᱮᱸᱜᱟ ᱛᱤ ᱛᱮ᱾ ᱡᱚᱡᱚᱢ ᱛᱤ ᱛᱮ ᱵᱟᱹᱧ ᱫᱟᱲᱮᱭᱟᱜ ᱠᱟᱱᱟ᱾ ᱪᱤᱠᱟᱹᱛᱮ ᱵᱟᱢ ᱫᱟᱲᱮᱭᱟᱜ ᱠᱟᱱᱟ? ᱱᱩᱭ ᱫᱚ ᱵᱟᱹᱦᱩ ᱫᱤᱭᱟ ᱟᱛᱟᱨᱮᱜᱼᱟᱭ᱾ ᱟᱨ ᱤᱧ ᱫᱚ ᱢᱤᱫᱴᱟᱝ ᱵᱟᱨᱭᱟ ᱢᱳᱢᱵᱟᱹᱛᱤᱧ ᱟᱛᱟᱨ ᱵᱟᱲᱟ ᱜᱚᱫ ᱠᱮᱜᱼᱟ᱾ ᱵᱤᱴᱤ ᱫᱤᱞᱤᱧ ᱟᱛᱟᱨ ᱠᱮᱜᱼᱟ᱾ ᱟᱨ ᱥᱩᱨᱛᱟᱹ ᱵᱟᱹᱛᱤ ᱪᱟᱵᱟᱭᱮᱱᱟ᱾ ᱦᱮᱸ, ᱱᱚᱜᱼᱚᱭ ᱛᱟᱨᱟ ᱯᱷᱚᱴᱠᱟ ᱱᱮᱜᱼᱮ ᱱᱤᱭᱟᱹ ᱢᱟᱛᱨᱚᱧ ᱦᱟᱛᱟᱣ ᱟᱠᱟᱫ ᱥᱚᱨᱦᱟᱭ ᱨᱮ᱾ ᱛᱚ ᱱᱤᱭᱟᱹ ᱜᱮ ᱱᱤᱛᱚᱜ ᱥᱚᱨᱦᱟᱭ ᱧᱩᱛᱩᱢ ᱛᱮ ᱰᱷᱟᱭ ᱦᱩᱭᱩᱜᱼᱟ᱾ ᱪᱚᱞᱚ, ᱟᱢ ᱪᱟᱞᱟᱜ ᱟᱢ᱾ ᱪᱮᱫ? ᱦᱮᱸ? ᱱᱚᱜᱼᱚ ᱱᱟ ᱵᱚᱢ ᱮ ᱟᱹᱜᱩ ᱟᱠᱟᱫ ᱛᱟᱹᱞᱤᱧᱟ, ᱱᱚᱜᱼᱚᱭ ᱵᱟᱫᱟᱢ ᱯᱷᱚᱴᱠᱟ ᱠᱟᱱᱟ᱾ ᱟᱢᱮᱢ ᱰᱷᱟᱭᱟ ᱥᱮ ᱤᱧ ᱰᱷᱟᱭ? ᱟᱢ᱾ ᱦᱮᱸ? ᱟᱢ ᱰᱷᱟᱭ᱾ ᱵᱟᱫᱟᱢ ᱵᱟᱞᱟ᱾ ᱦᱳᱭ᱾ ᱢᱟ ᱟᱛᱟᱨ ᱢᱮ ᱪᱷᱮᱨᱪᱷᱮᱨᱤ᱾ ᱥᱮ ᱟᱢ ᱦᱚᱸᱢ ᱵᱚᱛᱚᱨᱚᱜᱼᱟ ᱵᱤᱴᱤ ᱞᱮᱠᱟ? ᱱᱚᱛᱮ ᱨᱮ ᱞᱟᱭᱤᱴ ᱞᱟᱜᱟᱣ ᱠᱟᱱᱟ ᱱᱚᱜᱼᱚᱭ ᱠᱩᱞᱦᱤ ᱥᱮᱫ ᱨᱮ, ᱟᱞᱮᱭᱟᱜ ᱚᱲᱟᱜ ᱨᱮ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱪᱟᱵᱟᱜ ᱠᱟᱱᱟ᱾ ᱵᱟᱹᱵᱤᱱ ᱰᱷᱟᱭ ᱠᱮᱜᱼᱟ ᱵᱤᱱ? ᱪᱮᱫ ᱠᱟᱢ ᱰᱷᱟᱭᱟ? ᱢᱟᱥᱮ ᱟᱡ ᱯᱟᱹᱨᱤ ᱯᱷᱚᱴᱠᱟ ᱰᱷᱟᱭᱟ ᱱᱤᱛᱚᱜ ᱫᱚ ᱱᱟ᱾ ᱦᱮᱸ, ᱪᱮᱫ ᱞᱮᱠᱟ ᱯᱷᱚᱴᱠᱟ ᱰᱷᱟᱭᱟ ᱯᱮ? ᱰᱷᱟᱭ ᱫᱟᱲᱮᱭᱟᱜ ᱛᱮᱢ? ᱱᱩᱱᱟᱹᱜ ᱵᱚᱛᱚᱨ᱾ ᱫᱷᱚᱨᱟᱣ ᱵᱟᱭ ᱫᱷᱚᱨᱟᱣ ᱠᱟᱱᱟ᱾ ᱚᱱᱠᱟ ᱫᱚ ᱯᱷᱚᱴᱠᱟ ᱰᱷᱟᱭ ᱥᱟᱱᱟᱭᱮ ᱠᱟᱱᱟ᱾ ᱵᱟᱭ ᱫᱷᱚᱨᱟᱜ ᱠᱟᱱ ᱫᱚ᱾ ᱪᱮᱫ? ᱵᱤᱴᱤ ᱠᱮᱠ ᱮ ᱜᱮᱫ ᱞᱟᱹᱜᱤᱫ ᱱᱤᱛᱚᱜ ᱫᱚ᱾ ᱵᱟᱹᱦᱩ ᱫᱷᱚᱨᱟᱭᱮᱫᱼᱟ ᱢᱳᱢᱵᱟᱹᱛᱤ᱾ ᱵᱤᱴᱤ ᱟᱹᱰᱤ ᱠᱩᱥᱤ ᱨᱮ ᱢᱮᱱᱟᱭᱟ, ᱮᱱᱟᱝ ᱠᱷᱚᱱᱮ ᱦᱚᱨᱚᱵᱚᱨᱚᱜ ᱠᱟᱱᱟ᱾ ᱞᱮ ᱛᱤᱨᱮ ᱠᱮᱠ ᱵᱚᱱ ᱜᱮᱫᱟ᱾ ᱦᱚᱸ, ᱤᱱᱟᱹᱜ ᱜᱮ ᱯᱟᱨᱚᱢᱟ᱾ ᱟᱨ ᱱᱚᱝᱠᱟ ᱛᱮ ᱛᱤᱨᱪᱷᱟ ᱛᱮ ᱜᱮᱫ ᱢᱮ᱾ ᱪᱮᱫ ᱞᱮᱠᱟ? ᱱᱚᱰᱮ ᱠᱷᱚᱱᱟᱜ ᱱᱚᱝᱠᱟ ᱜᱮᱫ ᱢᱮ᱾ ᱱᱚᱣᱟ ᱫᱚ ᱵᱟᱨᱛᱷᱰᱮ ᱠᱚᱫᱚ ᱵᱟᱝ ᱢᱟᱱᱟᱜ ᱠᱟᱱᱟ ᱥᱮ, ᱚᱱᱟ ᱪᱤᱠᱟᱹ ᱚᱠᱚᱭ ᱦᱚᱸ ᱵᱟᱞᱮ ᱦᱚᱦᱚ ᱟᱠᱟᱫ ᱠᱚᱣᱟ᱾ ᱵᱟᱹᱦᱩ ᱢᱮᱱᱟᱭᱟ ᱟᱨ ᱵᱤᱴᱤ ᱢᱮᱱᱟᱭᱟ ᱟᱨ ᱱᱚᱛᱮ ᱨᱮ ᱤᱧ ᱢᱤᱱᱟᱹᱧᱟ᱾ ᱢᱟ, ᱚᱠᱚᱭᱮᱢ ᱟᱡᱚᱣᱟᱭᱟ? ᱡᱟᱦᱟᱸᱭ ᱮᱢ ᱟᱠᱟᱫ ᱢᱮᱭᱟ ᱩᱱᱤ ᱢᱟᱲᱟᱝ ᱟᱡᱚᱣᱟᱭ ᱢᱮ᱾ ᱟᱡᱚᱣ ᱠᱚᱣᱟ᱾ ᱱᱚᱰᱮ ᱯᱷᱳᱱ ᱨᱮ, ᱱᱚᱰᱮ ᱫᱮᱠᱷᱟᱣ ᱢᱮ, ᱢᱮᱛᱟᱭ ᱢᱮ, "ᱱᱮ, ᱱᱚᱣᱟ ᱫᱚ ᱟᱢ ᱵᱟᱠᱷᱨᱟ᱾" ᱱᱮ, ᱱᱚᱣᱟ ᱫᱚ ᱟᱢ ᱵᱟᱠᱷᱨᱟ᱾ ᱚᱠᱚᱭ ᱵᱟᱠᱷᱨᱟ? ᱞᱟᱹᱭ ᱢᱮ, ᱡᱟᱦᱟᱸᱭ ᱯᱮ ᱵᱷᱮᱡᱟ ᱟᱠᱟᱫᱤᱧᱟ᱾ ᱡᱟᱦᱟᱸᱭ ᱯᱮ ᱵᱷᱮᱡᱟ ᱟᱠᱟᱫᱤᱧᱟ ᱩᱱᱤ ᱵᱟᱠᱷᱨᱟ᱾ ᱛᱟᱦᱞᱮ ᱟᱹᱰᱤ ᱟᱹᱰᱤ ᱥᱟᱨᱦᱟᱣ ᱞᱟᱹᱭ ᱢᱮ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱨᱦᱚᱸ ᱵᱷᱮᱡᱟᱧ ᱯᱮ, ᱦᱳᱭ᱾ ᱱᱚᱝᱠᱟ ᱜᱮ ᱟᱨᱦᱚᱸ ᱵᱷᱮᱡᱟᱧ ᱯᱮ, ᱦᱳᱭ᱾ ᱠᱩᱥᱤ ᱞᱮᱱᱟᱢ ᱥᱮ ᱵᱟᱝ ᱟᱢ? ᱠᱩᱥᱤᱢ ᱵᱩᱡᱷᱟᱹᱣ ᱠᱮᱜᱼᱟ? ᱮᱱᱟᱝ ᱠᱷᱚᱱᱟᱜ ᱮ ᱨᱟᱜ ᱵᱟᱲᱟᱭᱮᱫᱼᱟ᱾ ᱮᱱᱟᱝ ᱠᱷᱚᱱᱟᱜ ᱦᱚᱨᱚᱵᱚᱨᱚᱜ ᱠᱟᱱᱟ᱾ ᱦᱮᱸ, ᱞᱟᱹᱭ ᱢᱮ, ᱱᱮ, ᱱᱚᱣᱟ ᱫᱚ ᱟᱢ ᱵᱟᱠᱷᱨᱟ᱾ ᱱᱮ, ᱱᱤᱭᱟᱹ ᱫᱚ ᱟᱢ ᱵᱟᱠᱷᱨᱟ᱾ ᱟᱯᱮ ᱵᱟᱠᱷᱨᱟ᱾ ᱟᱯᱮ ᱡᱚᱛᱚ ᱦᱚᱲ ᱵᱟᱠᱷᱨᱟ ᱞᱟᱹᱭ ᱢᱮ᱾ ᱟᱯᱮ ᱡᱚᱛᱚ ᱦᱚᱲ ᱵᱟᱠᱷᱨᱟ᱾ ᱦᱮᱸ, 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 ᱩᱱᱟᱹᱜ ᱥᱩᱨ ᱫᱚ ᱪᱮᱫᱟᱜ? ᱵᱚᱞᱚᱱ ᱢᱮ ᱯᱷᱳᱱ᱾ ᱟᱢ᱾ ᱱᱚᱣᱟ ᱫᱚ ᱱᱚᱛᱮ ᱨᱮ ᱡᱩᱲᱩ ᱠᱟᱜᱼᱟ ᱞᱮ ᱱᱚᱜᱼᱚᱭ᱾ ᱛᱤᱱᱟᱹᱜ ᱜᱟᱱ ᱦᱟᱸᱜ ᱱᱚᱣᱟ ᱫᱚ ᱦᱟᱹᱴᱤᱧ ᱦᱟᱸᱜ ᱡᱚᱛᱚ ᱦᱚᱲ᱾ ᱟᱹᱰᱤ ᱥᱟᱸᱜᱮ ᱢᱮᱱᱟᱜ ᱞᱮᱭᱟ ᱥᱮ᱾ ᱱᱚᱜᱼᱚ ᱱᱚᱝᱠᱟᱛᱮ, ᱱᱚᱝᱠᱟᱛᱮ, ᱱᱚᱝᱠᱟᱛᱮ ᱡᱚᱛᱚ ᱦᱚᱲ ᱠᱟᱹᱡ ᱠᱟᱹᱡ ᱢᱤᱫ ᱠᱩᱴᱤ ᱠᱟᱛᱮᱱ ᱦᱩᱭᱩᱜᱼᱟ᱾ ᱢᱤᱫ ᱯᱤᱥ ᱠᱟᱛᱮᱱ᱾ ᱡᱩᱲᱩ ᱠᱟᱜᱼᱟ ᱞᱮ᱾ ᱡᱩᱲᱩ ᱠᱟᱜᱼᱟ ᱞᱮ᱾ ᱫᱩ ᱦᱟᱹᱴᱤᱧ ᱦᱚᱴᱚ ᱠᱟᱜ ᱢᱮ᱾ ᱟᱨ ᱱᱚᱣᱟ ᱫᱚ ᱵᱤᱴᱤ ᱡᱚᱢᱟᱭ, ᱱᱚᱣᱟ ᱫᱚ ᱟᱡ ᱵᱟᱠᱷᱨᱟ᱾ ᱱᱤᱭᱟᱹ ᱫᱚ ᱵᱟᱝ, ᱱᱤᱭᱟᱹ ᱫᱚ᱾ ᱦᱮᱸ, ᱚᱱᱟ ᱫᱚ ᱟᱢ᱾ ᱵᱟᱠᱷᱨᱟ ᱫᱚ ᱵᱟᱦᱟᱭ ᱫᱚᱦᱚ ᱡᱚᱝ ᱠᱟᱱᱟ᱾ ᱫᱩ ᱤᱫᱤᱭᱟᱠᱚ ᱢᱮ ᱫᱚ᱾ ᱛᱚ ᱠᱮᱠ ᱠᱚᱫᱚ ᱡᱚᱢ ᱵᱟᱲᱟ ᱦᱩᱭᱱᱟ ᱱᱤᱛᱚᱜ ᱜᱮ, ᱟᱨ ᱟᱞᱮ ᱚᱲᱟᱜ ᱦᱚᱲ ᱡᱟᱦᱟᱸ ᱛᱤᱱᱟᱹᱜ ᱠᱚ ᱛᱟᱦᱮᱸ ᱞᱮᱱᱟ ᱩᱱᱠᱩ ᱠᱚ ᱠᱟᱹᱡ ᱠᱟᱹᱡ ᱞᱮ ᱦᱟᱹᱴᱤᱧ ᱵᱟᱲᱟ ᱟᱫ ᱠᱚᱣᱟᱞᱮ᱾ ᱟᱨ ᱵᱤᱴᱤ ᱦᱚᱸ ᱟᱹᱰᱤ ᱠᱩᱥᱤᱭᱮᱱᱟᱭ᱾ ᱛᱚ ᱡᱟᱦᱟᱸᱭ ᱯᱮ ᱵᱷᱮᱡᱟ ᱟᱠᱟᱫᱼᱟ, ᱛᱚ ᱟᱹᱰᱤ ᱟᱹᱰᱤ ᱥᱟᱨᱦᱟᱣ ᱚᱱᱟ ᱵᱷᱮᱡᱟ ᱞᱟᱹᱜᱤᱫ᱾ ᱟᱨ ᱰᱨᱮᱥ ᱦᱚᱸ ᱵᱤᱴᱤ ᱟᱹᱰᱤ ᱡᱳᱨᱮ ᱠᱩᱥᱤᱭᱟᱜᱼᱟ᱾ ᱚᱱᱟ ᱦᱚᱨᱚᱜ ᱠᱟᱛᱮᱱ ᱯᱩᱨᱟᱹ ᱟᱹᱰᱤ ᱡᱳᱨ ᱮᱱᱮᱡ ᱵᱟᱲᱟ ᱠᱮᱫᱼᱟᱭ ᱯᱚᱨᱮ ᱛᱮ᱾ ᱛᱚ ᱵᱷᱤᱰᱤᱭᱳ ᱫᱚ ᱦᱟᱱᱛᱮ ᱠᱩᱞᱦᱤ ᱥᱮᱱ ᱨᱮ ᱪᱟᱞᱟᱣᱮᱱ ᱛᱮ ᱯᱩᱨᱟᱹ ᱜᱟᱛᱮ ᱠᱚ ᱫᱮᱠᱷᱟᱣ ᱵᱟᱲᱟ ᱟᱠᱚ ᱠᱟᱱᱟ, ᱟᱞᱮ ᱰᱨᱮᱥ ᱠᱚ ᱵᱷᱮᱡᱟ ᱟᱠᱟᱫᱤᱧᱟ᱾ ᱛᱚ ᱯᱩᱨᱟᱹ ᱟᱹᱰᱤ ᱨᱟᱹᱥᱠᱟᱹᱭᱮᱱᱟᱭ᱾ ᱟᱨ ᱟᱹᱰᱤ ᱟᱹᱰᱤ ᱥᱟᱨᱦᱟᱣ᱾ ᱛᱚ ᱪᱮᱫ ᱤᱧ ᱞᱟᱹᱭᱟ, ᱟᱹᱰᱤ ᱠᱩᱥᱤ, ᱟᱹᱞᱤᱧ ᱦᱚᱸ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱨ ᱚᱱᱠᱟ ᱜᱮ ᱥᱟᱯᱳᱨᱴ᱾ ᱦᱳᱭ, ᱚᱱᱟ ᱫᱚ ᱟᱠᱚ ᱠᱚ ᱵᱟᱰᱟᱭ ᱥᱟᱯᱳᱨᱴ ᱟᱨ ᱵᱟᱠᱚ ᱥᱟᱯᱳᱨᱴ᱾ ᱛᱚ ᱱᱚᱣᱟ ᱡᱟᱦᱟᱸ ᱯᱮ ᱵᱷᱮᱡᱟ ᱟᱠᱟᱫᱼᱟ ᱦᱟᱸᱜ, ᱛᱚ ᱟᱹᱰᱤ ᱟᱹᱰᱤ ᱥᱟᱨᱦᱟᱣ᱾ ᱛᱚ ᱟᱹᱰᱤ ᱠᱩᱥᱤ ᱞᱤᱧ ᱵᱩᱡᱷᱟᱹᱣ ᱠᱮᱜᱼᱟ ᱟᱹᱞᱤᱧ ᱦᱚᱸ᱾ ᱟᱢ ᱠᱩᱥᱤᱢ ᱵᱩᱡᱷᱟᱹᱣ ᱞᱮᱫᱼᱟ ᱥᱮ ᱵᱟᱝ? ᱵᱩᱡᱷᱟᱹᱣ ᱠᱮᱫ ᱜᱤᱭᱟᱹᱧ, ᱪᱮᱫᱟᱜ ᱵᱟᱹᱧ ᱵᱩᱡᱷᱟᱹᱣᱟ? ᱛᱚ ᱤᱧ ᱦᱚᱸ ᱟᱹᱰᱤ ᱠᱩᱥᱤ ᱜᱤᱧ ᱵᱩᱡᱷᱟᱹᱣ ᱠᱮᱜᱼᱟ᱾ ᱟᱨ ᱱᱤᱛᱚᱜ ᱫᱚ ᱫᱟᱠᱟ ᱠᱚ ᱡᱚᱢ ᱵᱟᱲᱟ ᱦᱩᱭᱩᱜᱼᱟ ᱦᱟᱸᱜ᱾ ᱛᱚ ᱛᱮᱦᱮᱧ ᱢᱟ ᱯᱤᱴᱷᱟᱹ ᱢᱟ ᱵᱟᱞᱮ ᱯᱤᱴᱷᱟᱹᱭᱮᱫᱼᱟ ᱟᱞᱮ ᱫᱚ᱾ ᱛᱚ ᱟᱞᱮ ᱫᱚ ᱜᱟᱯᱟ ᱞᱮ ᱯᱤᱴᱷᱟᱹᱭᱟ ᱦᱟᱸᱜ᱾ ᱜᱟᱯᱟ ᱥᱮᱛᱟᱜ ᱵᱮᱲᱟ ᱞᱮ ᱯᱤᱴᱷᱟᱹᱭᱟ᱾ ᱛᱚ ᱛᱮᱦᱮᱧ ᱫᱚ ᱵᱟᱞᱮ ᱯᱤᱴᱷᱟᱹᱭᱟ ᱦᱟᱸᱜ᱾ ᱟᱨ ᱟᱢ ᱡᱟᱦᱟᱱᱟᱜ ᱮᱢ ᱞᱟᱹᱭᱟ? ᱤᱧ ᱞᱟᱹᱭᱟ? ᱵᱟᱭ ᱞᱟᱹᱭᱟ, ᱴᱷᱤᱠ ᱜᱮᱭᱟ᱾ ᱛᱚ ᱴᱷᱤᱠ ᱜᱮᱭᱟ, ᱛᱚᱵᱮ ᱱᱤᱛᱚᱜ ᱫᱚ ᱫᱟᱠᱟ ᱠᱚ ᱡᱚᱢ ᱵᱟᱲᱟ ᱦᱩᱭᱩᱜᱼᱟ, ᱩᱛᱩ ᱠᱚᱫᱚ ᱤᱥᱤᱱ ᱮᱱᱟ᱾ ᱟᱨ ᱴᱷᱤᱠ ᱜᱮᱭᱟ, ᱡᱚᱛᱚ ᱠᱚ ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱟᱨ ᱵᱟᱭ ᱵᱟᱭ᱾ ᱟᱨᱚ ᱵᱚᱱ ᱧᱟᱯᱟᱢᱟ ᱱᱮᱠᱥᱴ ᱵᱞᱚᱜ ᱨᱮ᱾ ᱵᱟᱭ ᱵᱟᱭ, ᱡᱚᱦᱟᱨ ᱜᱮ᱾ ᱵᱟᱭ ᱵᱟᱭ, ᱡᱚᱦᱟᱨ ᱜᱮ᱾